ᱟᱹᱞᱩ ᱵᱟᱝᱠᱷᱟᱱ ᱟᱱᱟᱡ ᱦᱟᱹᱠᱩ ᱵᱚᱱᱫ᱾ ᱯᱚᱥᱪᱤᱢ ᱵᱚᱝᱜᱚ ᱥᱚᱨᱠᱟᱨᱟᱜ ᱢᱚᱱᱢᱟᱱᱤ ᱠᱷᱟᱹᱛᱤᱨ ᱳᱰᱤᱥᱟ ᱨᱤᱱ ᱥᱚᱢᱟᱡᱽ ᱥᱮᱵᱤ ᱦᱚᱲ ᱠᱚᱠᱚ ᱞᱚᱞᱚ ᱪᱟᱵᱟ ᱟᱠᱟᱱᱟ᱾ ᱳᱰᱤᱥᱟ ᱨᱮ ᱱᱤᱛᱚᱜ ᱟᱹᱞᱩ ᱥᱟᱯᱞᱟᱭ ᱵᱟᱝ ᱠᱷᱟᱹᱛᱤᱨ ᱟᱹᱞᱩ ᱨᱮᱱᱟᱜ ᱫᱟᱢ ᱟᱹᱰᱤ ᱥᱚᱠᱛᱚ ᱜᱮ ᱵᱚᱲᱦᱟᱣ ᱟᱠᱟᱱᱟ᱾ ᱳᱰᱤᱥᱟ ᱨᱮ ᱱᱤᱛᱚᱜ ᱟᱹᱞᱩ ᱨᱮᱱᱟᱜ ᱫᱟᱢ 70 ᱠᱷᱚᱱᱟᱜ 80 ᱴᱟᱠᱟ ᱠᱮᱡᱤ ᱵᱷᱤᱛᱤᱨ ᱨᱮ ᱵᱚᱲᱦᱟᱣ ᱟᱠᱟᱱᱟ᱾ ᱯᱚᱥᱪᱤᱢ ᱵᱚᱝᱜᱚ ᱠᱷᱚᱱ ᱟᱹᱞᱩ ᱥᱟᱯᱞᱟᱭ ᱵᱚᱱᱫ ᱠᱷᱟᱹᱛᱤᱨ ᱱᱤᱛᱚᱜ ᱳᱰᱤᱥᱟ ᱨᱤᱱ ᱥᱚᱢᱟᱡᱽ ᱥᱮᱵᱤ ᱠᱚ ᱯᱚᱥᱪᱤᱢ ᱵᱚᱝᱜᱚ ᱥᱚᱨᱠᱟᱨ ᱠᱷᱩᱵ ᱥᱚᱠᱛᱚ ᱠᱚ ᱵᱤᱨᱳᱫᱷ ᱮ ᱠᱟᱱᱟ᱾ ᱳᱰᱤᱥᱟ ᱨᱮ ᱱᱤᱛᱚᱜ ᱟᱹᱞᱩ ᱨᱮᱱᱟᱜ ᱚᱵᱷᱟᱵ ᱠᱷᱩᱵ ᱛᱮᱫ ᱜᱮ ᱧᱮᱞᱚᱜ ᱠᱟᱱᱟ᱾ ᱯᱚᱥᱪᱤᱢ ᱵᱚᱝᱜᱚ ᱥᱚᱨᱠᱟᱨᱟᱜ ᱢᱚᱱᱢᱟᱱᱤ ᱨᱮᱱᱟᱜ ᱛᱮᱞᱟ ᱛᱮᱦᱮᱧ ᱳᱰᱤᱥᱟ ᱠᱷᱚᱱᱟᱜ ᱧᱟᱢ ᱨᱩᱣᱟᱹᱲ ᱟᱠᱟᱫᱼᱟ᱾ ᱛᱮᱦᱮᱧ ᱠᱤᱪᱷᱤ ᱜᱟᱱ ᱥᱚᱢᱟᱡᱽ ᱥᱮᱵᱤ ᱠᱚ ᱠᱚᱴᱚᱠ ᱠᱷᱚᱱᱟᱜ ᱯᱚᱱᱤᱯᱚᱨᱤᱵᱟ ᱟᱨ ᱦᱟᱹᱠᱩ ᱜᱟᱹᱰᱤ ᱳᱭᱮᱥᱴ ᱵᱮᱝᱜᱚᱞ ᱛᱮ ᱥᱮᱱᱚᱜ ᱠᱟᱱ ᱛᱟᱦᱮᱸᱫᱼᱟ᱾ ᱚᱱᱟ ᱜᱟᱹᱰᱤ ᱡᱚᱛᱚ ᱠᱚ ᱟᱠᱚᱴ ᱟᱠᱟᱫᱼᱟ ᱠᱚ᱾ ᱩᱱᱠᱩ ᱠᱚ ᱞᱟᱹᱭ ᱦᱚᱪᱚ ᱟᱠᱟᱫᱼᱟ, ᱛᱤᱱ ᱵᱷᱳᱨ ᱳᱭᱮᱥᱴ ᱵᱮᱝᱜᱚᱞ ᱠᱷᱚᱱᱟᱜ ᱟᱹᱞᱩ ᱥᱟᱯᱞᱟᱭ ᱵᱟᱝ ᱧᱟᱢᱚᱜᱼᱟ, ᱩᱱ ᱵᱷᱳᱨ ᱫᱚ ᱡᱮᱠᱳᱱᱳᱥᱤ ᱟᱹᱞᱩ ᱦᱩᱭᱮᱱ, ᱦᱟᱹᱠᱩ ᱦᱩᱭᱮᱱ ᱟᱨ ᱡᱟᱦᱟᱱᱟᱜ ᱜᱮ ᱠᱷᱟᱫᱽᱭᱚ ᱯᱚᱫᱟᱨᱛᱷᱚ ᱪᱮᱫ ᱦᱚᱸ ᱳᱭᱮᱥᱴ ᱵᱮᱝᱜᱚᱞ ᱛᱮ ᱵᱟᱭ ᱥᱮᱱᱚᱜᱼᱟ ᱢᱮᱱᱛᱮ ᱠᱚ ᱞᱟᱹᱭ ᱦᱚᱪᱚ ᱟᱠᱟᱫᱼᱟ᱾ ᱳᱰᱤᱥᱟ ᱥᱚᱨᱠᱟᱨ ᱳᱭᱮᱥᱴ ᱵᱮᱝᱜᱚᱞ ᱠᱷᱚᱱᱟᱜ ᱟᱹᱞᱩ ᱵᱟᱝ ᱟᱹᱜᱩ ᱠᱟᱛᱮ ᱩᱛᱛᱚᱨ ᱯᱨᱚᱫᱮᱥ ᱠᱷᱚᱱᱟᱜ ᱡᱚᱠᱷᱚᱱ ᱟᱹᱞᱩᱭ ᱟᱹᱜᱩᱭᱮᱫᱼᱟ, ᱚᱸᱰᱮᱱᱟᱜ ᱟᱹᱞᱩ ᱳᱰᱤᱥᱟ ᱨᱮᱱ ᱦᱚᱲ ᱵᱟᱠᱚ ᱠᱩᱥᱤᱭᱟᱜ ᱠᱟᱱᱟ᱾ NH 16 ᱢᱚᱝᱜᱩᱲᱤ ᱪᱷᱚᱠᱚ ᱨᱮ ᱳᱭᱮᱥᱴ ᱵᱮᱝᱜᱚᱞ ᱛᱮ ᱥᱮᱱᱚᱜ ᱠᱟᱱ ᱯᱚᱱᱤᱯᱚᱨᱤᱵᱟ ᱟᱨ ᱮᱢᱟᱱ ᱛᱮᱭᱟᱜ ᱦᱟᱹᱠᱩ ᱠᱚ ᱞᱳᱰ ᱟᱠᱟᱱ ᱜᱟᱹᱰᱤ ᱟᱹᱰᱤ ᱜᱟᱱ ᱛᱤᱸᱜᱩ ᱟᱠᱟᱱᱟ᱾